ᱥᱟᱯᱲᱟᱣ ᱞᱟᱹᱜᱤᱫ᱾ ᱟᱨ ᱟᱞᱮ ᱦᱚᱸ ᱥᱟᱯᱲᱟᱜ ᱠᱟᱱᱟ ᱠᱚ ᱟᱨ ᱠᱚᱲᱟ ᱠᱚ᱾ ᱡᱚᱦᱟᱨ ᱜᱮ ᱥᱟᱱᱟᱢ ᱠᱚ, ᱟᱯᱮ ᱯᱮ ᱧᱮᱞ ᱠᱟᱱ ᱥᱚᱨᱮᱱ ᱵᱞᱚᱜ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱠᱟᱱᱟ᱾ ᱛᱚᱵᱮ ᱴᱷᱤᱠ ᱜᱮᱭᱟ, ᱟᱞᱮ ᱱᱤᱛᱚᱜ ᱵᱚᱞ ᱜᱟᱛᱮ ᱞᱮ ᱪᱟᱞᱟᱣ ᱠᱟᱱᱟ᱾ ᱟᱨ ᱵᱚᱞ ᱜᱟᱛᱮ ᱪᱟᱞᱟᱣ ᱠᱟᱛᱮ ᱟᱵᱚ ᱵᱚᱱ ᱚᱱᱟ ᱨᱮᱱᱟᱜ ᱪᱮᱫ ᱞᱮᱠᱟ ᱪᱮᱫ ᱞᱮᱠᱟ ᱵᱟᱝ, ᱟᱯᱮ ᱡᱚᱛᱚ ᱩᱫᱩᱜ ᱠᱟᱛᱮ ᱜᱮ ᱠᱚ ᱢᱮᱛᱟᱜᱼᱟ, ᱫᱮᱞᱟ ᱛᱚᱵᱮ ᱵᱚᱱ ᱪᱟᱞᱟᱜᱼᱟ᱾ ᱱᱚᱜᱼᱚᱭ ᱜᱟᱹᱰᱤ ᱦᱮᱡ ᱛᱤᱭᱳᱜ ᱮᱱᱟ ᱟᱨ ᱟᱞᱮ ᱦᱚᱸ ᱱᱤᱭᱟᱹ ᱜᱟᱹᱰᱤ ᱨᱮᱞᱮ ᱫᱮᱡᱚᱜᱼᱟ᱾ ᱱᱚᱣᱟ ᱠᱚᱲᱟ ᱠᱚ᱾ ᱳᱭ, ᱫᱮᱞᱟ ᱭᱟ, ᱫᱮᱞᱟ, ᱳᱭ᱾ ᱟᱨ ᱯᱩᱨᱟᱹ ᱠᱚ ᱫᱮᱡ ᱠᱟᱱ ᱛᱟᱞᱮᱭᱟ ᱟᱨ ᱤᱧ ᱦᱚᱸ ᱚᱱᱛᱮ ᱨᱮᱧ ᱦᱤᱡᱩᱜ ᱠᱟᱱᱟ᱾ ᱯᱩᱨᱟᱹ ᱠᱚ ᱫᱮᱡᱚᱜ ᱠᱟᱱ ᱛᱟᱞᱮᱭᱟ ᱠᱚᱲᱟ ᱠᱚ, ᱧᱮᱞ ᱢᱮ᱾ ᱟᱞᱮ ᱛᱮᱜᱮ ᱞᱮ ᱫᱮᱡ ᱯᱮᱨᱮᱡᱚᱜ ᱠᱟᱱᱟ᱾ ᱱᱚᱜᱼᱚᱭ ᱚᱸᱰᱮ ᱯᱩᱨᱟᱹ ᱠᱚ ᱤᱭᱟᱹ ᱠᱮᱫᱟ, ᱜᱟᱹᱰᱤ ᱠᱚ ᱛᱤᱸᱜᱩ ᱠᱮᱫᱟ᱾ ᱟᱞᱮ ᱦᱚᱸ ᱱᱚᱜᱼᱚᱭ ᱠᱚᱲᱟ ᱠᱚ ᱥᱮᱱᱚᱜ ᱠᱟᱱ ᱛᱟᱞᱮᱭᱟ, ᱠᱚᱲᱟ ᱠᱚ ᱯᱷᱮᱰᱚᱜ ᱠᱟᱱ ᱛᱟᱞᱮᱭᱟ, ᱟᱞᱮ ᱨᱮᱱ ᱠᱚᱲᱟ ᱠᱚ᱾ ᱟᱨ ᱤᱧ ᱦᱚᱸ ᱤᱱᱟᱹ ᱛᱟᱭᱚᱢ ᱢᱮᱱ ᱡᱟᱭᱜᱟ ᱴᱷᱤᱠ ᱜᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱮᱰᱩᱠᱮᱥᱚᱱᱟᱞ ᱤᱱᱥᱴᱤᱴᱤᱭᱩᱥᱚᱱ, ᱟᱨ ᱠᱚᱲᱟ ᱠᱚ ᱪᱟᱞᱟᱣᱮᱱ ᱛᱟᱞᱮᱭᱟ ᱠᱚ, ᱟᱨ ᱟᱫᱚᱢ ᱠᱚᱫᱚ ᱠᱚ ᱦᱤᱡᱩᱜ ᱠᱟᱱ ᱛᱟᱞᱮᱭᱟ᱾ ᱟᱨ ᱤᱧ ᱦᱚᱸᱧ ᱥᱮᱱᱚᱜ ᱠᱟᱱᱟ ᱠᱚᱲᱟ ᱠᱚ ᱥᱟᱶᱛᱮ ᱵᱚᱞ ᱜᱟᱛᱮᱜ ᱢᱮᱱᱟᱜ ᱠᱟᱫᱟ᱾ ᱱᱚᱰᱮ ᱟᱥᱚᱞ ᱢᱮᱱ ᱤᱭᱟᱹ ᱛᱮᱫ ᱫᱚ ᱚᱱᱛᱮ ᱢᱚᱡᱽ ᱜᱮ ᱩᱢᱩᱞᱟᱜ ᱤᱭᱟᱹ ᱠᱚ ᱢᱮᱱᱟᱜ ᱠᱟᱫᱟ᱾ ᱟᱭᱢᱟ ᱦᱚᱲ ᱠᱚ ᱦᱮᱡ ᱠᱟᱱ ᱜᱮᱭᱟ, ᱟᱫᱚᱢ ᱫᱚ ᱴᱤᱢ᱾ ᱥᱟᱯᱲᱟᱜ ᱞᱟᱹᱜᱤᱫ ᱟᱨ ᱟᱞᱮ ᱦᱚᱸ ᱥᱟᱯᱲᱟᱜ ᱠᱟᱱᱟ ᱠᱚ ᱟᱨ ᱠᱚᱲᱟ ᱠᱚ᱾ ᱤᱭᱟᱹ ᱥᱟᱯᱲᱟᱣ ᱞᱟᱹᱜᱤᱫ ᱵᱩᱴ ᱡᱩᱛᱟ ᱠᱚ ᱡᱚᱛᱚ ᱛᱩᱫ ᱠᱮᱫ ᱛᱤᱧᱟᱹ᱾ ᱡᱚᱛᱚ ᱦᱚᱲ ᱟᱹᱰᱤ ᱡᱚᱥ ᱨᱮ ᱢᱮᱱᱟᱜ ᱟᱠᱟᱫ ᱞᱮᱭᱟ ᱦᱟᱸᱜ, ᱟᱫᱚ ᱠᱷᱮᱞᱟ ᱨᱮᱜᱮ ᱵᱩᱡᱷᱟᱹᱜᱼᱟ ᱪᱮᱫ ᱞᱮᱠᱟ ᱠᱷᱮᱞᱟ ᱪᱟᱞᱟᱜᱼᱟ ᱦᱟᱸᱜ᱾ ᱥᱚᱢᱚᱭ ᱫᱚ ᱟᱹᱰᱤ ᱥᱚᱨᱴ ᱜᱮᱭᱟ, ᱟᱨ ᱚᱱᱟ ᱥᱚᱨᱴ ᱦᱤᱥᱟᱹᱵ ᱛᱮᱜᱮ ᱠᱷᱮᱞᱟ ᱦᱩᱭᱩᱜᱼᱟ᱾ ᱟᱨ ᱚᱱᱮ ᱯᱨᱚᱵᱷᱟᱥ ᱚᱱᱟ ᱧᱮᱞ ᱟᱠᱟᱫ, ᱩᱱᱤ ᱫᱚ ᱤᱧ ᱠᱟᱹᱱᱟᱹᱧ, ᱴᱷᱤᱠ ᱜᱮᱭᱟ᱾ ᱚᱱᱟᱛᱮ ᱧᱮᱞ ᱴᱷᱤᱠ ᱠᱟᱛᱮ ᱤᱧ ᱦᱚᱸ ᱥᱟᱯᱲᱟᱜ ᱠᱟᱹᱱᱟᱹᱧ᱾ ᱟᱨ ᱚᱱᱟ ᱛᱷᱚᱲᱟ ᱵᱚᱞᱮ ᱱᱟᱢᱚ ᱚᱸᱰᱮ ᱥᱟᱯᱲᱟᱣ ᱠᱟᱛᱮ ᱱᱤᱛᱚᱜ ᱟᱞᱮ ᱞᱮ ᱤᱭᱟᱹ ᱣᱟᱨᱢ ᱟᱯᱚᱜ ᱠᱟᱱᱟ᱾ ᱟᱨ ᱤᱧ ᱫᱚ ᱚᱱᱮ ᱵᱚᱞ ᱤᱧ ᱛᱟᱦᱮᱸ ᱠᱮᱫ 5 ᱱᱚᱢᱵᱚᱨ, ᱚᱱᱟ 5 ᱱᱚᱢᱵᱚᱨ ᱦᱚᱨᱚᱜ ᱠᱮᱫᱟ, ᱴᱷᱤᱠ ᱜᱮᱭᱟ᱾ ᱟᱨ ᱛᱷᱚᱲᱟ ᱜᱟᱱ ᱠᱷᱮᱞᱟ ᱞᱟᱦᱟ ᱨᱮ ᱛᱷᱚᱲᱟ ᱜᱟᱱ ᱞᱮ ᱣᱟᱨᱢ ᱟᱯᱚᱜ ᱠᱟᱱᱟ, ᱟᱨ ᱱᱤᱭᱟᱹ ᱛᱟᱭᱚᱢ ᱦᱟᱸᱜ ᱚᱱᱟ ᱠᱷᱮᱞᱟ ᱦᱩᱭᱩᱜ ᱠᱟᱱᱟ, ᱚᱱᱟ ᱠᱷᱮᱞᱟ ᱛᱟᱭᱚᱢ ᱦᱟᱸᱜ ᱟᱞᱮᱭᱟᱜ ᱠᱷᱮᱞᱟ ᱠᱟᱱᱟ᱾ ᱱᱚᱜᱼᱚᱭ ᱠᱷᱮᱞᱟ ᱛᱮᱞᱮ ᱰᱨᱚᱭᱮᱱᱟ, ᱟᱨ ᱱᱚᱜᱼᱚᱭ ᱱᱤᱛᱚᱜ ᱯᱮᱱᱟᱞᱴᱤ ᱠᱚ ᱥᱩᱴ ᱮᱫᱟ᱾ ᱩᱱᱤ ᱫᱚ ᱪᱮᱫ ᱞᱟᱹᱜᱤᱫ? ᱱᱚᱜᱼᱚᱭ ᱛᱚ ᱟᱨ ᱢᱤᱫ ᱞᱟᱜᱟᱛᱟᱨ ᱛᱮ ᱩᱱᱠᱩ ᱠᱚ ᱛᱷᱤᱭᱟᱹᱭᱮᱫᱟ᱾ ᱟᱹᱰᱤ ᱢᱚᱡᱽ ᱮ ᱛᱷᱤᱭᱟᱹ ᱜᱳᱞ ᱠᱮᱫᱟ᱾ ᱟᱹᱰᱤ ᱠᱚᱱᱟ ᱨᱮ ᱵᱚᱞᱚᱭᱮᱱᱟ᱾ ᱟᱨ ᱢᱤᱫᱴᱮᱱ ᱩᱱᱠᱩ ᱨᱮᱱ ᱮ ᱛᱷᱤᱭᱟᱹ ᱛᱟᱠᱚᱣᱟ, ᱛᱟᱨᱯᱚᱨᱮ ᱜᱮ ᱦᱟᱸᱜ ᱟᱞᱮ ᱨᱮᱱ ᱯᱮᱭᱟ ᱠᱚ ᱛᱷᱤᱭᱟᱹᱭᱟ᱾ ᱯᱮᱭᱟ ᱯᱮᱭᱟ ᱛᱷᱤᱭᱟᱹ ᱠᱟᱱᱟ᱾ ᱠᱚᱲᱟ ᱠᱚ ᱦᱚᱸ᱾ ᱟᱹᱰᱤ ᱢᱚᱡᱽ ᱮ ᱤᱭᱟᱹ ᱞᱮᱫᱟᱭ, ᱢᱮᱱᱠᱷᱟᱱ ᱪᱮᱛᱟᱱ ᱧᱚᱜ ᱪᱟᱞᱟᱣ ᱮᱱᱛᱮ ᱤᱭᱟᱹᱭᱮᱱᱟ, ᱵᱟᱝ ᱪᱤᱠᱟᱹ᱾ ᱵᱟᱨᱭᱟ ᱠᱚ ᱜᱳᱞ ᱠᱮᱫᱟ ᱯᱮᱭᱟ ᱨᱮ᱾ ᱟᱨ ᱱᱤᱛᱚᱜ ᱟᱞᱮ ᱨᱮᱱ ᱠᱚᱲᱟᱭ ᱪᱟᱞᱟᱜ ᱠᱟᱱ ᱛᱟᱞᱮᱭᱟ, 13 ᱱᱚᱢᱵᱚᱨ ᱦᱟᱵᱤᱞ᱾ ᱟᱨ ᱠᱤᱯᱟᱨ ᱦᱚᱸ ᱛᱷᱚᱲᱟ ᱪᱷᱮᱯᱚ ᱫᱚ ᱪᱷᱮᱯᱚ ᱧᱚᱜ ᱜᱮᱭᱟ, ᱟᱫᱚ ᱪᱮᱫ ᱞᱮᱠᱟ ᱤᱭᱟᱹᱭᱮᱫᱟ᱾ ᱮᱠᱟ ᱥᱤᱫᱷᱟᱹᱭ ᱛᱷᱤᱭᱟᱹ ᱠᱟᱫᱮᱭᱟᱭ, ᱢᱤᱥ ᱠᱮᱫᱟᱭ᱾ ᱟᱹᱰᱤ ᱢᱚᱡᱽ ᱮ ᱤᱭᱟᱹ ᱠᱟᱫᱟᱭ᱾ ᱥᱩᱡᱤᱛ, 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 ᱟᱢ ᱜᱮ᱾ ᱥᱩᱡᱤᱛ, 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 ᱟᱢ ᱜᱮ, ᱟᱢ ᱜᱮ ᱪᱟᱞᱟᱜ ᱢᱮ, ᱟᱢ ᱜᱮ ᱪᱟᱞᱟᱜ ᱢᱮ᱾ 11 ᱱᱚᱢᱵᱚᱨ ᱪᱟᱞᱟᱣ ᱠᱟᱱᱟᱭ᱾ ᱱᱮᱭᱢᱟᱨᱟᱜ ᱡᱟᱨᱥᱤ᱾ ᱟᱹᱰᱤ ᱢᱚᱡᱽ ᱜᱳᱞ ᱠᱮᱫᱟᱭ, 2-2 ᱜᱳᱞ ᱦᱩᱭ ᱠᱟᱱᱟ᱾ ᱟᱫᱚ ᱱᱤᱛᱚᱜ ᱪᱮᱫ ᱦᱩᱭᱩᱜᱼᱟ? ᱞᱚᱴᱨᱤ ᱦᱩᱭᱩᱜᱼᱟ ᱥᱮ ᱪᱮᱫ ᱞᱮᱠᱟ ᱦᱩᱭᱩᱜ ᱠᱟᱱᱟ ᱦᱟᱸᱜ? ᱳ, thank God, ᱟᱞᱮ ᱞᱮ ᱡᱤᱛᱟᱹᱣ ᱮᱱᱟ᱾ ᱟᱞᱮ ᱠᱚᱲᱟ ᱠᱚ ᱡᱤᱛᱟᱹᱣ ᱮᱱᱟ, ᱞᱚᱴᱟᱨᱤ ᱛᱮᱞᱮ ᱡᱤᱛᱟᱹᱣ ᱮᱱᱟ᱾ ᱟᱨ ᱱᱮᱠᱥᱴ ᱴᱟᱭᱤᱢ ᱠᱷᱮᱞᱟ ᱧᱮᱞᱚᱜ ᱠᱟᱱᱟ ᱪᱮᱫ ᱞᱮᱠᱟ ᱦᱩᱭᱩᱜ ᱠᱟᱱᱟ ᱦᱟᱸᱜ᱾ ᱟᱹᱰᱤ thank God.